दीपदेवी रूपस्त्वं कर्मसाक्षी हरिग्रकृत। ॐ भूर्भुवस्वरोम्। ॐ शुक्लाम्बरधरं विष्णुं शशिवर्णं चतुर्भुजं प्रसन्नवदनं ध्यायेत् सर्वविघ्नोपशान्तये। प्रणवस्य परब्रह्म ऋषिः परमात्मा देवता देवी गायत्री छन्दः प्राणायामे विनियोगः। भास्कराय विद्महे महद्युतिकराय धीमहि तन्नो आदित्य प्रचोदयात्। ॐ आश्लेषाय विद्महे हृषीकेशाय धीमहि तन्नो सूर्यः प्रचोदयात्। धर्मराजाय विद्महे लोहितांगाय धीमहि तन्नो अंगारकः प्रचोदयात्। रोहिणेयाय विद्महे पीतवर्णाय धीमहि तन्नो बुधः प्रचोदयात्। अंगीरसाय विद्महे सुराचार्याय धीमहि तन्नो बृहस्पतिः प्रचोदयात्। भार्गवाय विद्महे दिव्यदर्शनाय धीमहि तन्नो शुक्रः प्रचोदयात्। छायात्मजाय विद्महे नीलवर्णाय धीमहि तन्नो सूर्यः प्रचोदयात्। वैदिकेयाय विद्महे महावक्त्राय धीमहि तन्नो राहुः प्रचोदयात्। चित्रांगाय विद्महे धूम्रवर्णाय धीमहि तन्नो केतुः प्रचोदयात्। ॐ आदित्यादिनवग्रहदेवताभ्यो नमः। मङ्गलनीराञ्जनं दर्शयामि। ᱞᱟᱹᱭ ᱛᱟᱦᱮᱸ, ᱨᱟᱱᱤ ᱵᱤᱴᱤ ᱛᱩᱯᱩᱭᱮ ᱦᱩᱭᱩᱜᱼᱟ᱾ गंगे च यमुने चैव गोदावरी सरस्वती नर्मदे सिंधु कावेरी जलेऽस्मिन् सन्निधिं कुरु। यत्पुरुषेण हविषा देव यज्ञः पतन्वत वसन्तोऽस्कासि राज्यं ग्रीष्मं कृष्णः शरदवे। शुभं भवतु। ᱱᱟᱭᱠᱮ ᱵᱟᱵᱟ, ᱩᱨᱤᱡ ᱤᱧ ᱫᱟᱱ ᱠᱮᱫᱮᱭᱟ, ᱚᱱᱟᱛᱮ ᱤᱧ ᱛᱷᱩᱢ ᱤᱢᱟᱹᱧ ᱵᱤᱱ᱾ ᱚᱸᱰᱮ ᱫᱟᱜ ᱫᱩᱞ ᱵᱤᱱ᱾ अंगारकनिवारणार्थं गोदानं करिष्ये। स्वीकृत्वा। शतमानं भवतु शतेन्द्रिय आयुष्येवेन्द्रिये प्रतितिष्ठति। ᱡᱩᱜᱽ ᱡᱩᱜᱽ ᱡᱤᱭᱟᱹᱲ ᱛᱟᱦᱮᱱ ᱯᱮ᱾ ᱟᱭᱩᱥᱢᱟᱱ ᱵᱷᱚᱵᱚ᱾ ᱱᱟᱭᱠᱮ ᱵᱟᱵᱟ, ᱟᱹᱵᱤᱱ ᱵᱤᱱ ᱞᱟᱹᱭ ᱞᱮᱜᱼᱟ ᱚᱲᱟᱜ ᱨᱮ ᱵᱚᱸᱜᱟ ᱵᱩᱨᱩ ᱞᱟᱹᱜᱤᱫ᱾ ᱱᱚᱣᱟ ᱛᱟᱭᱚᱢ ᱚᱲᱟᱜ ᱨᱮ ᱡᱟᱦᱟᱱᱟᱜ ᱵᱮᱵᱟᱹᱲᱤᱡ ᱵᱟᱝ ᱦᱩᱭᱩᱜᱼᱟ ᱛᱚ? ᱩᱱᱟᱹᱜ ᱟᱞᱚᱯᱮ ᱵᱚᱛᱚᱨᱚᱜᱼᱟ, ᱟᱫᱚ ᱵᱮᱵᱟᱹᱲᱤᱡ ᱵᱟᱝ ᱦᱩᱭᱩᱜᱼᱟ᱾ ᱟᱨ ᱢᱤᱫᱴᱟᱝ ᱫᱳᱥ ᱵᱟᱹᱠᱤ ᱦᱮᱱᱟᱜᱼᱟ, ᱟᱢ ᱵᱚᱸᱜᱟ ᱵᱟᱠᱷᱮᱲ ᱦᱩᱭᱩᱜ ᱛᱟᱢᱟ᱾ ᱮᱸᱰᱮᱠᱷᱟᱱ ᱪᱮᱫ ᱵᱤᱱ ᱞᱟᱹᱞᱟᱹᱭ ᱠᱟᱱᱟ? ᱱᱚᱝᱠᱟᱱᱟᱜ ᱵᱤᱱᱛᱤ ᱵᱟᱠᱷᱮᱲ ᱛᱤᱥ ᱦᱚᱸ ᱵᱟᱢ ᱠᱚᱨᱟᱣ ᱠᱟᱜᱼᱟ᱾ ᱱᱚᱣᱟ ᱠᱚ ᱞᱟᱹᱜᱤᱫ ᱟᱢ ᱛᱮᱭᱟᱨ ᱛᱟᱦᱮᱸ ᱦᱩᱭᱩᱜ ᱛᱟᱢᱟ᱾ ᱵᱚᱸᱜᱟ ᱵᱟᱠᱷᱮᱲ ᱵᱟᱢ ᱠᱚᱨᱟᱣ ᱞᱮᱠᱷᱟᱱ ᱚᱠᱟ ᱠᱟᱹᱢᱤ ᱥᱮᱫ ᱠᱷᱚᱱ ᱦᱚᱸ ᱵᱟᱝ ᱵᱚᱜᱮᱜ ᱛᱟᱢᱟ᱾ ᱪᱮᱫᱟᱜ ᱱᱟᱭᱠᱮ ᱵᱟᱵᱟ? ᱱᱚᱣᱟ ᱵᱚᱸᱜᱟ ᱵᱩᱨᱩ ᱪᱮᱫ ᱤᱧ ᱜᱮ ᱠᱚᱨᱟᱣ ᱦᱩᱭᱩᱜ ᱛᱤᱧᱟ? ᱵᱟᱝ ᱭᱳ, ᱤᱧᱟᱹᱜ ᱫᱚ ᱪᱮᱫ ᱦᱚᱸ ᱠᱚᱨᱟᱣ ᱨᱮᱱᱟᱜ ᱵᱟᱹᱱᱩᱜ᱾ ᱫᱷᱟᱹᱨᱛᱤ ᱨᱮ ᱪᱟᱸᱫᱚ ᱵᱚᱸᱜᱟ ᱡᱚᱛᱚ ᱫᱤᱱᱮ ᱛᱟᱦᱮᱱᱟ, ᱩᱱᱤ ᱞᱮᱵᱮᱫ ᱯᱟᱨᱚᱢ ᱠᱟᱛᱮ ᱚᱠᱚᱭ ᱦᱚᱸ ᱵᱟᱝ ᱠᱚ ᱥᱮᱱ ᱫᱟᱲᱮᱭᱟᱜᱼᱟ᱾ ᱪᱮᱫᱟᱜ ᱥᱮ ᱟᱵᱚ ᱫᱚ ᱢᱟᱹᱱᱢᱤ᱾ ᱱᱚᱣᱟ ᱠᱚᱫᱚ ᱟᱢ ᱠᱚᱨᱟᱣ ᱛᱮᱜᱮ ᱦᱩᱭᱩᱜ ᱛᱟᱢᱟ ᱭᱳ᱾ ᱡᱟᱦᱟᱱᱟᱜ ᱟᱞᱚᱢ ᱢᱚᱱᱮᱭᱟ ᱭᱳ, ᱱᱚᱣᱟ ᱫᱚ ᱟᱢ ᱢᱟᱱᱟᱣ ᱛᱮᱜᱮ ᱦᱩᱭᱩᱜ ᱛᱟᱢᱟ ᱭᱳ᱾ ᱮᱸᱰᱮᱠᱷᱟᱱ ᱱᱚᱣᱟ ᱨᱮᱫᱚ ᱪᱮᱫ ᱦᱚᱸ ᱵᱚᱛᱚᱨ ᱵᱟᱹᱱᱩᱜ᱾ ᱯᱚᱨᱟᱭᱱᱤ, ᱟᱢ ᱛᱚ ᱡᱷᱚᱛᱚ ᱜᱮᱢ ᱟᱸᱡᱚᱢ ᱠᱮᱫᱟ᱾ ᱧᱮᱞ ᱢᱮ, ᱤᱧ ᱛᱚ ᱟᱢ ᱥᱟᱶ ᱜᱮ ᱢᱤᱱᱟᱹᱧᱟ᱾ ᱱᱚᱣᱟ ᱛᱟᱭᱚᱢ ᱡᱷᱚᱛᱚ ᱜᱮ ᱪᱟᱸᱫᱚᱣᱟᱜ ᱜᱮ ᱫᱟᱭᱟ᱾ ᱦᱮᱸ ᱭᱳ, ᱜᱟᱹᱦᱤᱨ ᱢᱚᱱᱮᱛᱮ ᱵᱚᱸᱜᱟ ᱠᱩᱲᱤ ᱥᱮᱵᱟᱭ ᱢᱮ᱾ ᱱᱚᱣᱟ ᱫᱚ ᱚᱞᱚᱝ ᱞᱤᱠᱷᱚᱱ, ᱱᱚᱣᱟ ᱫᱚ ᱵᱟᱛᱟᱣ ᱛᱮᱜᱮ ᱦᱩᱭᱩᱜ ᱛᱟᱢᱟ᱾ ᱱᱚᱣᱟ ᱫᱚ ᱟᱢᱟᱜ ᱵᱤᱱᱤᱰ᱾ ᱡᱟᱱᱟᱢ ᱡᱟᱱᱟᱢ ᱵᱷᱟᱹᱞᱟᱹᱭ ᱦᱩᱭᱩᱜ ᱛᱟᱢᱟ ᱢᱟᱨᱟᱝ ᱵᱩᱨᱩᱣᱟᱜ ᱛᱷᱩᱢ ᱛᱮ᱾ ᱟᱯᱮ ᱫᱚ ᱟᱞᱚᱯᱮ ᱵᱚᱛᱚᱨᱚᱜᱼᱟ, ᱟᱢᱟᱜ ᱚᱠᱟ ᱵᱮᱵᱟᱹᱲᱤᱡ ᱦᱚᱸ ᱵᱟᱝ ᱦᱩᱭᱩᱜᱼᱟ᱾ ᱩᱱᱤᱭᱟᱜ ᱛᱷᱩᱢ ᱡᱟᱭᱡᱩᱜᱽ ᱜᱮ ᱢᱮᱱᱟᱜᱼᱟ᱾ ᱛᱟᱲᱟᱢ ᱞᱮᱜᱤᱧ᱾ ᱡᱚᱦᱟᱨ ᱱᱟᱭᱠᱮ ᱵᱟᱵᱟ᱾ ᱮᱭ ᱨᱟᱱᱤ᱾ ᱵᱟᱵᱟ, ᱱᱚᱣᱟ ᱠᱚᱫᱚ ᱪᱮᱫᱟᱜ ᱞᱟᱹᱭ ᱵᱤᱱ ᱥᱮ? ᱱᱚᱣᱟ ᱫᱚ ᱪᱮᱫ ᱦᱚᱛᱮᱡ ᱛᱮ ᱞᱟᱹᱭ ᱢᱮᱥᱮ ᱫᱟᱫᱩ? ᱦᱮᱸ, ᱵᱚᱸᱜᱟ ᱞᱟᱹᱜᱤᱫ ᱜᱮᱛᱚ᱾ ᱵᱟᱵᱟ, ᱚᱱᱟ ᱫᱚ ᱤᱧ ᱫᱚ ᱪᱮᱫ ᱦᱚᱸ ᱵᱟᱹᱧ ᱵᱟᱲᱟᱭᱟ᱾ ᱤᱧ ᱟᱹᱜᱩ ᱠᱚ ᱢᱮᱱ ᱠᱟᱣᱫᱤᱧᱟ, ᱛᱚᱧ ᱟᱹᱜᱩ ᱟᱠᱟᱫᱟ᱾ ᱠᱩᱞᱤᱭᱮ ᱵᱤᱱ, ᱱᱚᱣᱟᱧ ᱟᱹᱜᱩ ᱟᱠᱟᱫᱟ, ᱦᱟᱱᱟᱧ ᱟᱹᱜᱩ ᱟᱠᱟᱫᱟ, ᱟᱹᱜᱩ ᱟᱠᱟᱫᱟᱹᱧ, ᱟᱫᱚ ᱩᱱᱤ ᱵᱟᱲᱟᱭᱟ᱾ ᱦᱮᱸ ᱜᱚ ᱵᱚᱣᱢᱟ, ᱩᱱᱤ ᱠᱤ ᱥᱟᱹᱨᱤ ᱠᱟᱛᱷᱟᱭ ᱞᱟᱹᱭᱫᱟ? ᱭᱳ, ᱤᱧ ᱫᱚ ᱪᱮᱫ ᱦᱚᱸ ᱟᱹᱜᱩ ᱵᱟᱹᱧ ᱞᱟᱹᱭ ᱠᱟᱣᱫᱮᱭᱟ᱾ ᱵᱟᱦᱨᱮ ᱪᱟᱞᱟᱣ ᱞᱮᱱᱟ, ᱚᱱᱟᱛᱮ ᱟᱹᱜᱩᱧ ᱞᱟᱹᱭ ᱠᱟᱣᱫᱮᱭᱟ᱾ ᱨᱟᱱᱤ, ᱟᱢ ᱡᱟᱦᱟᱱᱟᱜ ᱮᱢ ᱞᱟᱹᱭᱟ? ᱟᱸᱡᱚᱢ ᱢᱮ, ᱤᱧ ᱫᱚ ᱟᱫᱚ ᱵᱟᱹᱧ ᱛᱟᱦᱮᱸ ᱫᱟᱲᱮᱭᱟᱜ ᱠᱟᱱᱟ᱾ ᱦᱚᱥᱯᱤᱴᱟᱞ ᱨᱮ ᱠᱟᱹᱢᱤ ᱢᱮᱱᱟᱜᱼᱟ, ᱩᱰᱩᱝ ᱦᱩᱭᱩᱜᱼᱟ᱾ ᱛᱟᱭ ᱛᱚ, ᱵᱟᱵᱟᱭᱩ, ᱫᱟᱫᱩ, ᱟᱞᱮ ᱥᱟᱝ ᱛᱟᱦᱮᱱ ᱦᱩᱭᱩᱜ ᱛᱟᱵᱤᱱᱟ᱾ ᱦᱮᱸ ᱥᱮ ᱵᱟᱵᱟ? You are right, ᱨᱟᱱᱤ᱾ ᱧᱮᱞ ᱢᱮ ᱵᱮᱴᱟ, ᱱᱚᱣᱟ ᱠᱚᱫᱚ ᱤᱧ ᱫᱚ ᱪᱮᱫ ᱦᱚᱸ ᱵᱟᱹᱧ ᱵᱟᱲᱟᱭᱟ᱾ ᱮᱸᱰᱮᱠᱷᱟᱱ ᱟᱢ ᱫᱚ ᱪᱮᱫ ᱵᱟᱢ ᱥᱤᱵᱤᱞᱤᱧᱟ ᱫᱟᱫᱩ? ᱤᱧ ᱛᱚ ᱞᱚᱜᱚᱱᱤᱧ ᱨᱩᱣᱟᱹᱲ ᱦᱤᱡᱩᱜᱼᱟ, ᱥᱟᱹᱨᱤᱧ ᱢᱮᱛᱟᱢ ᱠᱟᱱᱟ᱾ ᱥᱟᱹᱨᱤ ᱜᱮᱢ ᱞᱟᱹᱭᱫᱟ? ᱥᱟᱹᱨᱤ ᱜᱤᱧ ᱢᱮᱛᱟᱢ ᱠᱟᱱᱟ᱾ ᱯᱨᱚᱢᱤᱥ? ᱯᱨᱚᱢᱤᱥ᱾ ᱮᱸᱰᱮᱠᱷᱟᱱ ᱢᱤᱫᱴᱟᱝ ᱠᱟᱛᱷᱟᱧ ᱠᱩᱞᱤ ᱢᱮᱭᱟ᱾ ᱪᱮᱫ ᱠᱟᱛᱷᱟ? ᱫᱟᱫᱩ, ᱟᱢ ᱱᱤᱥᱪᱚᱭ ᱤᱧ ᱴᱷᱮᱱ ᱡᱟᱦᱟᱱᱟᱜ ᱮᱢ ᱩᱠᱩᱭᱮᱫᱟ᱾ ᱤᱧ ᱪᱮᱫ ᱦᱚᱸ ᱵᱟᱹᱧ ᱩᱠᱩᱭᱮᱫᱟ᱾ ᱮᱲᱮ ᱠᱟᱛᱷᱟ᱾ ᱮᱲᱮ ᱠᱟᱛᱷᱟ? ᱪᱤᱠᱟᱹᱛᱮᱢ ᱵᱩᱡᱷᱟᱹᱣ ᱠᱮᱫᱟ? ᱤᱧ ᱟᱢᱟᱜ ᱟᱲᱟᱝ ᱨᱮᱜᱮᱧ ᱵᱩᱡᱷᱟᱹᱣ ᱧᱟᱢ ᱠᱟᱫᱟ᱾ ᱵᱩᱡᱷᱟᱹᱣ ᱠᱮᱫᱟᱢ ᱫᱟᱫᱩ? ᱟᱹᱰᱤ ᱵᱷᱟᱹᱞᱤ ᱜᱮᱭᱟᱢ᱾ ᱨᱟᱡᱟ, ᱱᱚᱣᱟ ᱠᱚ ᱜᱟᱹᱰᱤ ᱨᱮ ᱨᱟᱠᱟᱵ ᱢᱮᱥᱮ ᱫᱩ᱾ ᱞᱟᱫᱮᱭᱮᱫᱟ᱾ Good morning, sir. Good morning, Mister Amar. Please sit down. Thank you. By the way, ᱟᱢᱟᱜ ᱨᱤᱥᱟᱨᱪ ᱛᱤᱱ ᱥᱟᱺᱜᱤᱧ ᱞᱟᱦᱟ ᱟᱠᱟᱱᱟ? ᱪᱟᱞᱟᱜ ᱠᱟᱱᱟ, ᱥᱮᱨ᱾ ᱦᱮᱸ, ᱟᱸᱡᱚᱢ ᱢᱮ᱾ ᱦᱮᱸ? ᱠᱮᱞᱤᱯᱷᱳᱨᱱᱤᱭᱟ ᱤᱭᱩᱱᱤᱵᱷᱟᱨᱥᱤᱴᱤ ᱠᱷᱚᱱ ᱪᱤᱴᱷᱤ ᱦᱮᱡ ᱟᱠᱟᱱᱟ᱾ ᱟᱵᱚ ᱛᱤᱱᱟᱹᱜ ᱚᱠᱛᱚ ᱵᱚᱱ ᱥᱮᱴᱮᱨᱚᱜ ᱠᱟᱱᱟ, ᱚᱱᱟ ᱠᱚ ᱵᱟᱲᱟᱭ ᱡᱚᱝ ᱠᱟᱱᱟ᱾ ᱵᱟᱨᱥᱤᱧ ᱯᱮ ᱢᱟᱦᱟ ᱢᱚᱫᱽᱫᱷᱮ, I will finish my job. Good. ᱫᱟᱨᱟᱭ ᱠᱟᱱ ᱱᱚᱵᱷᱮᱢᱵᱚᱨ ᱪᱟᱸᱫᱳ ᱨᱮ ᱣᱟᱨᱞᱰ ᱢᱮᱰᱤᱠᱮᱞ ᱠᱚᱱᱯᱷᱟᱨᱮᱱᱥ ᱢᱮᱱᱟᱜᱼᱟ᱾ ᱚᱸᱰᱮ ᱜᱮ ᱟᱵᱚ ᱛᱷᱤᱥᱤᱥ ᱥᱟᱵᱢᱤᱴ ᱦᱩᱭᱩᱜ ᱛᱟᱵᱚᱱᱟ᱾ Sure, sir. Before that, I want to go to a deep jungle, sir. ᱚᱸᱰᱮ ᱫᱚ ᱱᱟᱱᱟ ᱦᱩᱱᱟᱹᱨ ᱵᱤᱧ ᱤᱫᱤ ᱠᱟᱛᱮ ᱩᱱᱠᱩᱣᱟᱜ ᱵᱤᱥᱚᱭ ᱨᱮ ᱥᱴᱟᱰᱤ ᱦᱩᱭᱩᱜᱼᱟ, ᱥᱮᱨ᱾ ᱚᱱᱟᱛᱮ, if you permit me, I'll go tomorrow itself, sir. Permission granted, ᱟᱢᱮᱢ ᱪᱟᱞᱟᱣ ᱫᱟᱲᱮᱭᱟᱜᱼᱟ᱾ Thank you, sir. ᱯᱚᱨᱟᱭᱱᱤ, ᱮᱭ ᱯᱚᱨᱟᱭᱱᱤ, ᱚᱠᱟᱨᱮ? ᱦᱮᱸ? ᱱᱩᱱᱟᱹᱜ ᱧᱤᱫᱟᱹ ᱵᱚᱸᱜᱟ ᱵᱩᱨᱩ? ᱛᱮᱦᱮᱧ ᱠᱤ ᱥᱤᱵᱚᱨᱟᱛᱨᱤ? ᱵᱟᱝ, ᱚᱱᱟ ᱫᱚ ᱴᱷᱤᱠ ᱵᱟᱝ᱾ ᱜᱟᱯᱟ ᱨᱮᱱᱟᱜ ᱠᱟᱹᱢᱤ ᱛᱮᱦᱮᱧᱤᱧ ᱥᱟᱹᱛ ᱠᱟᱜ ᱠᱟᱱᱟ᱾ ᱞᱚᱜᱚᱱ ᱦᱤᱡᱩᱜ ᱞᱟᱹᱭ ᱠᱟᱛᱮ ᱪᱮᱫᱟᱜ ᱮᱢ ᱵᱤᱞᱚᱢ ᱮᱱᱟ? ᱳ ᱯᱚᱨᱟᱭᱱᱤ, ᱵᱤᱞᱚᱢ ᱨᱮᱱᱟᱜ ᱠᱟᱨᱚᱱ ᱫᱚ ᱦᱩᱭᱩᱜ ᱠᱟᱱᱟ ᱞᱮᱵ ᱥᱮ ᱨᱤᱥᱟᱨᱪ ᱥᱮᱱᱴᱟᱨ ᱫᱚ ᱵᱟᱝ, ᱚᱸᱰᱮ ᱠᱷᱚᱱᱟᱜ ᱵᱮᱥ ᱵᱮᱥ ᱛᱮᱜᱮᱧ ᱩᱰᱩᱝ ᱞᱮᱱᱟ, ᱢᱮᱱᱠᱷᱟᱱ ᱦᱚᱨ ᱨᱮ ᱦᱚᱨ ᱨᱮ ᱯᱩᱥᱤ ᱯᱟᱨᱚᱢ ᱮᱱᱟᱭ ᱪᱮᱛᱟ? ᱟᱨᱮ ᱵᱟᱝᱟ, ᱛᱟᱞᱟ ᱦᱚᱨ ᱨᱮ ᱮᱢᱵᱩᱞᱮᱱᱥ ᱦᱮᱡ ᱩᱛᱟᱹᱨ ᱞᱮᱱᱟ᱾ ᱮᱢᱵᱩᱞᱮᱱᱥ ᱪᱮᱫᱟᱜ? ᱦᱮᱸ, ᱡᱟᱹᱱᱤᱡ ᱵᱟᱯᱞᱟ ᱚᱲᱟᱜ ᱪᱟᱞᱟᱜ ᱠᱟᱱ ᱛᱟᱦᱮᱸᱫ᱾ ᱚᱸᱰᱮ ᱵᱷᱮᱱ ᱟᱨ ᱞᱚᱨᱤ ᱮᱠᱥᱤᱰᱮᱱᱴ, ᱥᱯᱚᱴ ᱨᱮᱜᱮ ᱯᱩᱱ ᱦᱚᱲ ᱟᱣᱩᱴ᱾ ᱯᱩᱱ ᱦᱚᱲ ᱫᱚ ᱥᱤᱨᱤᱭᱟᱥ, ᱡᱟᱦᱟᱸᱭ ᱠᱚ ᱵᱟᱧᱪᱟᱣ ᱮᱱᱟ ᱩᱱᱠᱩ ᱢᱩᱫᱽᱨᱮ ᱱᱟᱣᱟ ᱵᱟᱹᱦᱩ ᱟᱨ ᱜᱤᱫᱽᱨᱟᱹ᱾ ᱵᱮᱪᱟᱨᱤ, ᱩᱱᱤ ᱛᱤᱨᱞᱟᱹᱣᱟᱜ ᱠᱚᱥᱴᱚ ᱡᱮ ᱪᱮᱫ ᱤᱧ ᱞᱟᱹᱭᱟ᱾ ᱮ ᱯᱚᱨᱟᱭᱱᱤ, ᱟᱨᱮ ᱨᱟᱜ ᱮᱫᱟᱢ ᱪᱮᱫᱟᱜ? ᱵᱮᱪᱟᱨᱤ, ᱵᱟᱯᱞᱟ ᱛᱟᱭᱚᱢ ᱢᱤᱫ ᱫᱤᱱ ᱦᱚᱸ ᱥᱩᱠᱛᱮ ᱡᱤᱭᱚᱱ ᱵᱟᱭ ᱠᱷᱟᱸᱰᱟᱣ ᱫᱟᱲᱮᱭᱟᱫᱟ᱾ ᱢᱚᱱᱮ ᱦᱩᱭᱩᱜ ᱠᱟᱱᱟ ᱪᱟᱸᱫᱚ ᱵᱚᱸᱜᱟ ᱟᱡ ᱪᱮᱛᱟᱱ ᱨᱮ ᱵᱟᱭ ᱫᱟᱭᱟ ᱟᱠᱟᱱᱟ᱾ ᱪᱟᱸᱫᱚ ᱵᱚᱸᱜᱟ ᱩᱱᱤ ᱫᱚ ᱥᱩᱠ ᱵᱚᱫᱚᱞ ᱛᱮ ᱨᱟᱺᱰᱤ ᱥᱟᱡᱟᱣ ᱠᱟᱫᱮᱭᱟ᱾ ᱮᱭ ᱯᱚᱨᱟᱭᱱᱤ, ᱨᱟᱜ ᱞᱮᱠᱷᱟᱱ ᱪᱮᱫ ᱦᱩᱭᱩᱜᱼᱟ? ᱟᱸᱡᱚᱢ ᱢᱮ, ᱟᱭᱟᱜ ᱞᱤᱠᱷᱚᱱ ᱨᱮ ᱛᱟᱦᱮᱸ ᱠᱟᱱᱟ, ᱟᱹᱰᱤ ᱡᱳᱨ ᱨᱮᱸᱜᱮᱡ ᱟᱠᱟᱫᱤᱧᱟ, ᱪᱚᱞᱚ ᱥᱮᱞᱟᱝ ᱡᱚᱢ ᱞᱮᱜᱮ᱾ ᱤᱧᱟᱹᱜ ᱩᱯᱟᱹᱥ ᱢᱮᱱᱟᱜᱼᱟ, ᱱᱤᱛ ᱫᱚ ᱤᱧ ᱵᱟᱹᱧ ᱡᱚᱢᱟ᱾ ᱧᱮᱞ ᱢᱮ, ᱱᱚᱣᱟ ᱠᱚᱫᱚ ᱵᱟᱹᱧ ᱠᱩᱥᱤᱭᱟᱜ ᱠᱟᱱᱟ᱾ ᱩᱯᱟᱹᱥ ᱛᱮᱢ ᱛᱟᱦᱮᱸ ᱞᱮᱱᱠᱷᱟᱱ ᱦᱚᱲᱢᱚ ᱥᱟᱱᱟᱢ ᱵᱟᱹᱲᱤᱡᱚᱜ ᱛᱟᱢᱟ᱾ ᱪᱚᱞᱚ ᱡᱚᱢ ᱢᱮ᱾ ᱟᱢ ᱫᱚ ᱢᱤᱫᱴᱟᱝ ᱰᱟᱠᱛᱟᱨ, ᱚᱱᱟᱛᱮ ᱦᱚᱲᱢᱚ ᱥᱮᱫ ᱱᱚᱡᱚᱨ ᱛᱟᱢ ᱵᱮᱥᱤ᱾ ᱢᱮᱱᱠᱷᱟᱱ ᱤᱧ ᱱᱚᱣᱟ ᱞᱟᱹᱜᱤᱫ ᱛᱤᱧ ᱩᱯᱟᱹᱥ ᱜᱮᱭᱟ, ᱡᱮᱱᱚ ᱤᱧ ᱡᱟᱶᱟᱭ ᱪᱮᱛᱟᱱ ᱨᱮ ᱪᱟᱸᱫᱚ ᱵᱚᱸᱜᱟᱣᱟᱜ ᱛᱷᱩᱢ ᱛᱟᱦᱮᱱ ᱢᱟ᱾ ᱴᱷᱤᱠ ᱢᱮᱱᱟᱜᱼᱟ, ᱟᱢ ᱟᱨ ᱪᱟᱸᱫᱚ ᱵᱚᱸᱜᱟᱭ ᱵᱟᱲᱟᱭ ᱢᱟ, ᱤᱧ ᱫᱚ ᱱᱚᱣᱟ ᱛᱟᱞᱟ ᱨᱮ ᱵᱟᱹᱱᱩᱧᱟ᱾ ᱯᱚᱨᱟᱭᱱᱤ, ᱜᱟᱯᱟ ᱤᱧ ᱟᱨ ᱵᱟᱹᱞᱴᱟᱹ ᱵᱤᱨ ᱛᱮᱞᱤᱧ ᱪᱟᱞᱟᱜ ᱠᱟᱱᱟ᱾ ᱥᱮ ᱟᱢ ᱟᱨ ᱟᱢᱟᱜ ᱵᱤᱨ, ᱟᱨ ᱤᱧ ᱚᱱᱟ ᱦᱚᱛᱮᱡ ᱛᱮ ᱟᱢᱟᱜ ᱞᱟᱜᱮᱡᱽ ᱯᱮᱠ ᱦᱩᱭᱩᱜ ᱛᱤᱧᱟ, ᱦᱮᱸ ᱥᱮ? ᱯᱚᱨᱟᱭᱱᱤ, ᱵᱤᱞᱤᱵᱷ ᱢᱤ, ᱱᱚᱣᱟ ᱜᱮ ᱢᱩᱪᱟᱹᱫ᱾ ᱫᱚᱢᱮ ᱨᱮᱸᱜᱮᱡ ᱟᱠᱟᱫᱤᱧᱟ, ᱡᱚᱢᱟᱜ ᱤᱢᱟᱹᱧᱟ ᱥᱮ ᱵᱟᱝ? ᱦᱳᱭ, ᱮᱢᱟᱢ ᱠᱟᱹᱱᱟᱹᱧ, ᱪᱚᱞᱚ᱾ Thank you. ᱛᱮᱦᱮᱧ ᱪᱮᱫ ᱥᱯᱮᱥᱟᱞ ᱢᱮᱱᱟᱜᱼᱟ? ᱟᱦᱟ, ᱯᱚᱴᱚᱞ ᱵᱷᱟᱹᱡᱤ ᱪᱮᱛᱟ? ᱵᱟᱝᱟ, ᱵᱟᱝᱟ, ᱦᱟᱹᱠᱩ ᱨᱟᱥᱮ᱾ ᱱᱮ, ᱱᱚᱣᱟ ᱛᱚᱣᱟ ᱧᱩ ᱜᱚᱫ ᱠᱟᱜ ᱢᱮ᱾ ᱟᱸᱡᱚᱢᱮᱜ ᱟᱢ? ᱟᱹᱰᱤ ᱜᱟᱱ ᱧᱤᱫᱟᱹ ᱟᱠᱟᱱᱟ᱾ ᱜᱤᱛᱤᱡ ᱢᱮᱥᱮ ᱪᱚᱞᱚ᱾ ᱤᱧᱟᱹᱜ ᱠᱟᱹᱴᱤᱡ ᱵᱤᱞᱚᱢᱚᱜᱼᱟ᱾ ᱠᱟᱹᱢᱤᱧ ᱢᱩᱪᱟᱹᱫ ᱞᱮᱜᱮ, ᱟᱫᱚᱧ ᱡᱟᱹᱯᱤᱫᱟ᱾ Good night. Good night. ᱩᱠᱩᱨ ᱜᱚ? ᱧᱤᱫᱟᱹ 3ᱴᱟᱹ ᱵᱟᱡᱟᱣ ᱮᱱᱟ, ᱵᱟᱢ ᱡᱟᱹᱯᱤᱫᱟ ᱥᱮ ᱪᱮᱫ? ᱟᱢ ᱚᱯᱷᱤᱥ ᱪᱟᱞᱟᱣ ᱦᱩᱭᱩᱜ ᱛᱟᱢ ᱫᱚ᱾ I am sorry. ᱵᱤᱞᱚᱢ ᱩᱛᱟᱹᱨᱚᱜ ᱠᱟᱱᱟ᱾ ᱦᱮᱸ ᱥᱮ?